ᱱᱤᱭᱟᱹ ᱫᱷᱟᱣ ᱨᱮᱱᱟᱜ ᱤᱱᱰᱤᱭᱟᱱ ᱯᱨᱤᱢᱤᱭᱟᱨ ᱞᱤᱜᱽ ᱨᱮ ᱯᱳᱭᱞᱳ ᱢᱮᱪ ᱡᱤᱛᱠᱟᱹᱨ ᱮᱱᱟᱭ ᱠᱳᱞᱠᱟᱛᱟ ᱱᱟᱭᱤᱴ ᱨᱟᱭᱰᱟᱨᱥ᱾ ᱨᱚᱭᱟᱞ ᱪᱮᱞᱮᱧᱡᱟᱨᱥ ᱵᱮᱝᱜᱟᱞᱩᱨᱩ ᱴᱷᱮᱱ ᱠᱷᱚᱱ 21 ᱨᱟᱱ ᱛᱮ ᱡᱤᱛᱠᱟᱹᱨ ᱮᱱᱟ᱾ ᱥᱟᱨᱫᱩᱞ ᱴᱷᱟᱠᱩᱨ ᱯᱞᱮᱭᱟᱨ ᱚᱯᱷ the match ᱵᱟᱪᱷᱟᱣ ᱮᱱᱟᱭ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱟᱨᱮ ᱟᱱᱟᱜ ᱢᱮᱪ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱠᱳᱞᱠᱟᱛᱟ ᱱᱟᱭᱤᱴ ᱨᱟᱭᱰᱟᱨᱥ ᱟᱨ ᱨᱚᱭᱟᱞ ᱪᱮᱞᱮᱧᱡᱟᱨᱥ ᱵᱮᱝᱜᱟᱞᱩᱨᱩ᱾ ᱱᱚᱣᱟ ᱢᱮᱪ ᱦᱩᱭ ᱞᱮᱱᱟ ᱠᱳᱞᱠᱟᱛᱟ ᱨᱮᱱᱟᱜ ᱤᱰᱮᱱ ᱜᱟᱨᱰᱮᱱᱥ ᱨᱮ᱾ ᱴᱚᱥ ᱫᱟᱲᱮ ᱠᱟᱛᱮ ᱯᱳᱭᱞᱳ ᱵᱚᱞᱤᱝ ᱮ ᱦᱟᱛᱟᱣ ᱞᱮᱫᱟᱭ ᱟᱨᱥᱤᱵᱤ᱾ ᱠᱮᱠᱮᱟᱨ ᱵᱮᱴᱤᱝ ᱦᱮᱡ ᱠᱟᱛᱮ 20 ᱳᱵᱷᱟᱨ ᱨᱮ 204 ᱨᱟᱱ ᱵᱮᱱᱟᱣ ᱞᱮᱫᱟᱭ᱾ ᱥᱟᱨᱫᱩᱞ ᱴᱷᱟᱠᱩᱨ ᱡᱷᱚᱛᱚ ᱠᱷᱚᱱ ᱡᱟᱹᱥᱛᱤ 29 ᱜᱚᱴᱟᱝ ᱵᱚᱞ ᱠᱷᱮᱞ ᱠᱟᱛᱮ 48 ᱨᱟᱱ ᱵᱮᱱᱟᱣ ᱞᱮᱫᱟᱭ᱾ ᱨᱟᱦᱢᱟᱱᱩᱞᱞᱟᱦ ᱜᱩᱨᱵᱟᱡᱽ 57 ᱟᱨ ᱨᱤᱝᱠᱩ ᱥᱤᱝ 46 ᱨᱟᱱ ᱵᱮᱱᱟᱣ ᱞᱮᱫᱟᱭ᱾ ᱨᱚᱭᱟᱞ ᱪᱮᱞᱮᱧᱡᱟᱨᱥ ᱵᱮᱝᱜᱟᱞᱩᱨᱩ ᱠᱷᱚᱱ ᱰᱮᱵᱷᱤᱰ ᱣᱤᱞᱤ ᱟᱨ ᱠᱟᱨᱱ ᱥᱚᱨᱢᱟ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱢᱟᱭᱠᱮᱞ ᱵᱨᱮᱥᱣᱮᱞ ᱢᱤᱫᱴᱤᱡ ᱩᱭᱠᱮᱴ ᱦᱟᱛᱟᱣ ᱞᱮᱫᱟ᱾ ᱤᱱᱟᱹ ᱛᱟᱭᱚᱢ ᱨᱚᱭᱟᱞ ᱪᱮᱞᱮᱧᱡᱟᱨᱥ ᱵᱮᱝᱜᱟᱞᱩᱨᱩ ᱵᱮᱴᱤᱝ ᱦᱮᱡ ᱠᱟᱛᱮ 17 ᱳᱵᱷᱟᱨ ᱟᱨ ᱯᱩᱱ ᱵᱚᱞ ᱠᱷᱮᱞ ᱠᱟᱛᱮ ᱜᱮ ᱚᱞ ᱟᱣᱩᱴ ᱞᱮᱱᱟ ᱠᱚ᱾ ᱢᱮᱱᱫᱚ 123 ᱨᱟᱱ ᱠᱚ ᱵᱮᱱᱟᱣ ᱫᱟᱲᱮᱭᱟᱫᱟ᱾ ᱯᱷᱮᱯ ᱰᱩ ᱯᱞᱮᱥᱤᱥ 23, ᱵᱤᱨᱟᱴ ᱠᱳᱦᱞᱤ 21 ᱟᱨ ᱰᱮᱵᱷᱤᱰ ᱣᱤᱞᱤ 20 ᱨᱟᱱ ᱵᱮᱱᱟᱣ ᱠᱟᱛᱮ ᱱᱚᱴ ᱟᱣᱩᱴ ᱛᱟᱦᱮᱸ ᱠᱟᱱᱟ᱾ ᱱᱚᱣᱟ ᱢᱮᱪ ᱨᱮ ᱠᱳᱞᱠᱟᱛᱟ ᱱᱟᱭᱤᱴ ᱨᱟᱭᱰᱟᱨᱥ ᱨᱮᱱ ᱥᱯᱤᱱᱟᱨ ᱠᱚᱣᱟᱜ ᱡᱟᱫᱩ ᱧᱮᱞ ᱧᱟᱢ ᱮᱱᱟ᱾ ᱵᱚᱨᱩᱱ ᱪᱚᱠᱨᱚᱵᱚᱨᱛᱤ ᱯᱩᱱᱭᱟ, ᱥᱩᱭᱮᱥ ᱥᱚᱨᱢᱟ ᱯᱮᱭᱟ ᱟᱨ ᱥᱩᱱᱤᱞ ᱱᱟᱨᱤᱱ ᱵᱟᱨᱭᱟ ᱩᱭᱠᱮᱴ ᱦᱟᱛᱟᱣ ᱞᱮᱫᱟᱭ᱾ ᱱᱩᱠᱩᱣᱟᱜ ᱵᱚᱞᱤᱝ ᱯᱟᱨᱯᱷᱚᱨᱢᱮᱱᱥ ᱠᱷᱟᱹᱛᱤᱨ ᱛᱮᱜᱮ ᱟᱴᱚᱠ ᱮᱱᱟ ᱠᱚ ᱟᱨᱥᱤᱵᱤ᱾ ᱱᱚᱣᱟ ᱢᱮᱪ ᱨᱮ ᱥᱟᱨᱫᱩᱞ ᱴᱷᱟᱠᱩᱨ ᱢᱩᱪᱟᱹᱫ ᱥᱮᱫ ᱦᱮᱡ ᱠᱟᱛᱮ 48 ᱨᱟᱱ ᱨᱮᱱᱟᱜ ᱢᱤᱫ ᱧᱮᱞᱡᱚᱝ ᱤᱱᱤᱝᱥ ᱠᱷᱮᱞ ᱞᱮᱫᱟᱭ ᱟᱨ ᱩᱱᱤᱭᱟᱜ ᱚᱱᱟ ᱤᱱᱤᱝᱥ ᱠᱷᱟᱹᱛᱤᱨ ᱜᱮ ᱱᱤᱱ ᱢᱟᱨᱟᱝ ᱥᱠᱳᱨ ᱠᱚ ᱵᱮᱱᱟᱣ ᱫᱟᱲᱮ ᱞᱮᱫᱟ ᱠᱮᱠᱮᱟᱨ᱾ ᱵᱚᱞᱤᱝ ᱦᱮᱡ ᱠᱟᱛᱮ ᱦᱚᱸ ᱢᱤᱫᱴᱤᱡ ᱩᱭᱠᱮᱴ ᱦᱟᱛᱟᱣ ᱞᱮᱫᱟᱭ ᱥᱟᱨᱫᱩᱞ ᱴᱷᱟᱠᱩᱨ᱾ ᱩᱱᱤᱜᱮ ᱱᱚᱣᱟ ᱢᱮᱪ ᱨᱮ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱛᱮᱦᱮᱧ ᱥᱟᱱᱨᱟᱭᱡᱟᱨᱥ ᱦᱟᱭᱫᱨᱟᱵᱟᱫᱽ ᱵᱤᱨᱩᱫᱽ ᱨᱮ ᱠᱷᱮᱞᱳᱰ ᱛᱩᱯᱩᱫ ᱨᱮᱭ ᱟᱬᱜᱚᱱᱟ ᱞᱚᱠᱷᱱᱚᱣ ᱥᱩᱯᱟᱨ ᱡᱟᱭᱮᱱᱴᱥ᱾ ᱱᱤᱛ ᱯᱚᱭᱮᱱᱴ ᱴᱮᱵᱤᱞ ᱨᱮ ᱡᱚᱛᱚ ᱠᱷᱚᱱ ᱪᱮᱛᱟᱱ ᱨᱮ ᱢᱮᱱᱟᱜ ᱠᱟᱫᱮᱭᱟ ᱜᱩᱡᱽᱨᱟᱴ ᱴᱟᱭᱴᱟᱱᱥ᱾ ᱵᱟᱨᱭᱟ ᱢᱮᱪ ᱠᱷᱮᱞ ᱠᱟᱛᱮ ᱵᱟᱨᱭᱟ ᱨᱮᱜᱮ ᱡᱤᱛᱠᱟᱹᱨ ᱟᱠᱟᱱᱟᱭ᱾ ᱠᱮᱠᱮᱟᱨ ᱱᱤᱛ ᱨᱟᱠᱟᱵ ᱮᱱᱟᱭ ᱛᱮᱥᱟᱨ ᱴᱷᱟᱶ ᱨᱮ᱾ ᱟᱨᱥᱤᱵᱤ ᱢᱮᱱᱟᱜ ᱠᱟᱫᱮᱭᱟ ᱮᱭᱟᱭ ᱟᱱᱟᱜ ᱴᱷᱟᱶ ᱨᱮ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾